ᱡᱚᱦᱟᱨ ᱜᱮ ᱥᱟᱱᱟᱢ ᱠᱚ ᱟᱨ ᱢᱤᱫᱴᱟᱝ ᱵᱞᱚᱜ ᱵᱷᱤᱰᱤᱭᱳ ᱨᱮ᱾ ᱟᱨ ᱛᱮᱦᱮᱧ ᱫᱚ ᱱᱟᱦᱟᱜ ᱛᱟᱵᱚᱱ ᱢᱤᱫᱴᱟᱝ ᱚᱱᱞᱟᱭᱤᱱ ᱛᱮ ᱱᱟᱦᱟᱜ ᱛᱟᱵᱚᱱᱤᱧ ᱢᱟᱜᱟᱣ ᱟᱠᱟᱫ ᱢᱤᱫᱴᱟᱝ ᱡᱤᱱᱤᱥ, ᱟᱨ ᱚᱱᱟ ᱡᱤᱱᱤᱥ ᱫᱚ ᱛᱟᱵᱚᱱ ᱱᱟᱦᱟᱜ ᱱᱚᱜᱼᱚᱭ ᱵᱟᱨᱭᱟ ᱛᱟᱵᱚᱱ, ᱢᱤᱫᱴᱟᱝ ᱤᱧ ᱞᱟᱹᱭᱮᱜᱼᱟ ᱡᱮ ᱱᱚᱣᱟ ᱵᱚ ᱠᱷᱩᱞᱟᱹ ᱞᱮᱜᱮ, ᱫᱮᱠᱷᱮᱭᱟ ᱪᱮᱫ ᱱᱟᱦᱟᱜ ᱛᱟᱵᱚᱱ ᱢᱮᱱᱟᱜᱼᱟ, ᱟᱨ ᱛᱟᱨᱯᱚᱨᱮ ᱱᱟᱦᱟᱜ ᱤᱧ ᱫᱮᱠᱷᱟᱣ ᱟᱵᱚᱱᱟ᱾ ᱟᱨ ᱪᱚᱞᱚ ᱵᱚ ᱛᱚᱵᱮ ᱱᱚᱣᱟ ᱵᱞᱚᱜ ᱵᱷᱤᱰᱤᱭᱳ ᱫᱚ ᱱᱚᱰᱮ ᱠᱷᱚᱱ ᱵᱚ ᱥᱴᱟᱨᱴ ᱠᱮᱜᱼᱟ᱾ ᱟᱨᱦᱚᱸ ᱛᱟᱵᱚᱱ ᱱᱟᱦᱟᱜ ᱪᱮᱫ ᱪᱮᱫ ᱡᱤᱱᱤᱥ ᱠᱚ ᱟᱹᱜᱩ ᱦᱩᱭᱩᱜ ᱠᱟᱱᱟ, ᱚᱱᱟ ᱠᱚ ᱛᱟᱵᱚᱱ ᱱᱟᱦᱟᱜ ᱟᱨᱦᱚᱸᱧ ᱫᱮᱠᱷᱟᱣ ᱟᱵᱚᱱᱟ᱾ ᱟᱨ ᱱᱚᱜᱼᱚᱭ ᱱᱚᱣᱟ ᱢᱟ ᱱᱟᱦᱟᱜ ᱛᱟᱵᱚᱱᱤᱧ ᱟᱹᱜᱩ ᱴᱷᱤᱠ ᱠᱟᱜᱼᱟ, ᱱᱚᱣᱟ ᱵᱚ ᱠᱷᱩᱞᱟᱹ ᱞᱮᱜᱮ ᱪᱮᱫ ᱢᱮᱱᱟᱜᱼᱟ ᱱᱟᱦᱟᱜ ᱛᱟᱵᱚᱱ᱾ ᱢᱟ ᱛᱚᱵᱮ ᱛᱟᱺᱜᱤ ᱨᱮ ᱛᱟᱦᱮᱱ ᱯᱮ, ᱫᱮᱠᱷᱟᱣ ᱟᱵᱚᱱ ᱠᱟᱹᱱᱟᱹᱧ᱾ ᱠᱷᱩᱞᱟᱹᱭ ᱢᱮ᱾ ᱟᱨ ᱛᱮᱦᱮᱧ ᱫᱚ ᱯᱩᱨᱟᱹ ᱠᱷᱩᱞᱟᱹᱭᱟ ᱱᱟᱦᱟᱜ ᱛᱟᱹᱞᱤᱧ᱾ ᱟᱨ ᱛᱮᱦᱮᱧ ᱫᱚ ᱯᱩᱨᱟᱹ ᱚᱲᱟᱜ ᱨᱮ ᱛᱟᱞᱮ ᱢᱮᱱᱟᱜ ᱞᱮᱭᱟ ᱡᱚᱛᱚ ᱜᱮ᱾ ᱟᱨ ᱵᱟᱹᱵᱩ ᱩᱱᱤ ᱚᱸᱰᱮ ᱠᱚᱭᱚᱜ ᱟᱠᱟᱫ, ᱠᱷᱟᱹᱞᱤ ᱫᱟᱹᱲᱮᱜᱼᱟᱭ ᱢᱤᱫ ᱞᱮᱛᱟᱲ, ᱥᱤᱛᱩᱝ ᱵᱟᱭ ᱢᱟᱱᱟᱣᱮᱫᱼᱟ᱾ ᱟᱨ ᱤᱧᱟᱹᱜ ᱡᱤᱱᱤᱥ ᱱᱟᱦᱟᱜ ᱛᱟᱵᱚᱱ ᱱᱚᱜᱼᱚ ᱱᱚᱣᱟ ᱫᱚ᱾ ᱢᱟᱥᱮ ᱥᱮ᱾ ᱱᱚᱜᱼᱚᱭ ᱛᱟᱵᱚᱱ ᱧᱮᱞ ᱫᱟᱲᱮᱭᱟᱜ ᱠᱟᱱᱟ ᱵᱚ, ᱪᱮᱫ ᱠᱚ ᱢᱮᱛᱟᱜᱼᱟ ᱱᱚᱣᱟ ᱫᱚ ᱢᱟᱥᱮ ᱞᱟᱹᱭ ᱯᱮ ᱛᱟᱵᱚᱱ᱾ ᱤᱧ ᱯᱩᱨᱟᱹ ᱱᱟᱣᱟ ᱦᱚᱲ ᱥᱮ, ᱟᱫᱚ ᱵᱟᱹᱧ ᱞᱟᱹᱭ ᱫᱟᱲᱮᱭᱟᱜ ᱠᱟᱱᱟ, ᱦᱮᱞᱤᱧ ᱢᱟᱜᱟᱣ ᱠᱟᱜᱼᱟ ᱱᱟᱦᱟᱜ ᱛᱟᱵᱚᱱ᱾ ᱟᱨ ᱱᱚᱜᱼᱚ ᱱᱚᱝᱠᱟᱱ ᱡᱤᱱᱤᱥ ᱱᱟᱦᱟᱜ ᱛᱟᱵᱚᱱ ᱱᱚᱣᱟ ᱥᱮᱞᱯᱷᱤ, ᱪᱮᱫ ᱱᱟᱦᱟᱜ ᱠᱚ ᱢᱮᱛᱟᱜᱼᱟ ᱚᱱᱟ ᱵᱟᱹᱧ ᱵᱟᱲᱟᱭᱟ, ᱤᱧᱟᱹᱜ ᱢᱚᱪᱟ ᱨᱮᱜᱮ ᱛᱤᱧ ᱵᱟᱭ ᱵᱚᱞᱚᱱᱟ᱾ ᱟᱨ ᱚᱱᱟ ᱢᱚᱜᱟ ᱫᱚᱧ ᱢᱚᱜᱟ ᱠᱟᱜᱼᱟ ᱛᱟᱵᱚᱱ ᱦᱟᱸᱜ ᱚᱱᱞᱟᱭᱤᱱ ᱛᱮ, ᱟᱨ ᱱᱤᱛᱚᱜ ᱜᱮ ᱛᱟᱵᱚᱱ ᱤᱧ ᱟᱹᱜᱩ ᱜᱚᱫ ᱟᱠᱟᱱᱟ ᱱᱚᱣᱟ ᱫᱚ᱾ ᱟᱨ ᱴᱷᱤᱠ ᱜᱮᱭᱟ ᱛᱚᱵᱮ, ᱟᱨ ᱱᱚᱜᱼᱚᱭ ᱱᱟᱦᱟᱜ ᱛᱟᱵᱚᱱ ᱱᱚᱣᱟ ᱢᱤᱫᱴᱟᱝ᱾ ᱟᱨ ᱤᱱᱟᱹᱜ ᱜᱮ, ᱟᱨ ᱵᱷᱤᱛᱨᱤ ᱨᱮ ᱪᱮᱫ ᱢᱮᱱᱟᱜᱼᱟ ᱱᱟᱦᱟᱜ ᱛᱟᱵᱚᱱ? ᱱᱚᱜᱼᱚ ᱱᱚᱣᱟ ᱪᱮᱫ ᱠᱟᱱᱟ ᱱᱟᱦᱟᱜ ᱛᱟᱵᱚᱱ? ᱚ, ᱱᱚᱣᱟ ᱫᱚ ᱚᱞ ᱟᱠᱟᱱᱟ ᱱᱟᱦᱟᱜ ᱡᱟᱦᱟᱸ᱾ ᱟᱨ ᱤᱱᱟᱹᱜ ᱜᱮᱭᱟ᱾ ᱚ, ᱵᱷᱤᱛᱨᱤ ᱨᱮ ᱢᱤᱫᱴᱟᱝ ᱵᱤᱞ ᱪᱮᱫ ᱪᱚ ᱢᱮᱱᱟᱜᱼᱟ᱾ ᱟᱨ ᱟᱡ ᱵᱟᱠᱷᱨᱟ ᱫᱚ ᱱᱚᱜᱼᱚᱭ ᱢᱤᱫᱴᱟᱝ ᱛᱮ ᱵᱟᱨᱭᱟ ᱢᱟᱜᱟᱣ ᱠᱟᱜ ᱛᱟᱵᱚᱱ᱾ ᱟᱡᱟᱜ ᱛᱮ ᱵᱟᱨᱭᱟ, ᱚ, ᱟᱨ ᱤᱧᱟᱹᱜ ᱫᱚ ᱛᱤᱧ ᱱᱟᱦᱟᱜ ᱱᱚᱜᱼᱚᱭ ᱡᱟᱦᱟᱱᱟᱜ ᱱᱚᱜᱼᱚᱭ ᱛᱟᱵᱚᱱ, ᱱᱚᱜᱼᱚ ᱱᱚᱣᱟ ᱱᱟᱦᱟᱜ ᱛᱟᱵᱚᱱ ᱤᱧ ᱫᱚᱧ ᱢᱟᱜᱟᱣ ᱠᱟᱜᱼᱟ᱾ ᱟᱨ ᱚᱠᱟᱭᱮᱱᱟ ᱵᱟᱝ? ᱱᱚᱜᱼᱚᱭ᱾ ᱟᱨ ᱵᱟᱹᱵᱩ ᱯᱩᱨᱟᱹ ᱱᱚᱣᱟ ᱠᱚ ᱯᱩᱨᱟᱹ ᱟᱡ ᱢᱟᱥᱴᱚᱨ᱾ ᱱᱚᱣᱟ ᱨᱤᱱᱤᱡ ᱢᱟᱥᱴᱚᱨ ᱛᱟᱵᱚᱱ ᱦᱟᱸᱜ ᱱᱩᱭ᱾ ᱯᱩᱨᱟᱹ ᱢᱟᱥᱴᱚᱨ ᱩᱛᱟᱹᱨᱚᱜ ᱠᱟᱱᱟ ᱥᱟᱸᱜᱮ ᱥᱟᱸᱜᱮ᱾ ᱟᱹᱜᱩᱭᱮᱭᱟᱹᱧ ᱪᱚ ᱢᱟᱥᱴᱚᱨ᱾ ᱢᱟ ᱛᱚᱵᱮ, ᱟᱨ ᱛᱮᱦᱮᱧ ᱫᱚ ᱛᱟᱵᱚᱱ ᱯᱩᱨᱟᱹ ᱚᱲᱟᱜ ᱨᱮᱜᱮ᱾ ᱟᱨ ᱪᱮᱫ ᱞᱮᱠᱟᱧ ᱧᱮᱞᱚᱜ ᱠᱟᱱᱟ, ᱯᱩᱨᱟᱹ ᱪᱟᱞᱟᱣ ᱜᱚᱫ ᱮᱱᱟᱹᱧ ᱛᱟᱦᱮᱱᱟ ᱚᱸᱰᱮ, ᱯᱷᱳᱱ ᱠᱮᱫᱼᱟ ᱪᱮᱛᱟᱲᱮ᱾ ᱟᱨ ᱪᱟᱞᱟᱣ ᱮᱱᱛᱮ ᱥᱩᱨ ᱠᱷᱚᱱᱟᱜ ᱨᱮᱦᱚᱸ ᱯᱩᱨᱟᱹ ᱩᱫᱽᱜᱟᱹᱨ ᱦᱮᱡ ᱮᱱᱟᱹᱧ ᱛᱟᱵᱚᱱ᱾ ᱟᱨ ᱟᱞᱮ ᱥᱮᱫ ᱫᱚ ᱯᱩᱨᱟᱹ ᱛᱮᱦᱮᱧ ᱯᱩᱨᱟᱹ ᱡᱳᱨᱮ ᱥᱤᱛᱩᱝ ᱠᱟᱜᱼᱟ᱾ ᱟᱨ ᱫᱟᱜ ᱦᱚᱸ ᱦᱚᱞᱟ ᱠᱷᱟᱹᱞᱤ ᱜᱮ ᱱᱚᱛᱮ ᱠᱷᱟᱹᱞᱤ ᱜᱷᱟᱲᱜᱷᱩᱲ ᱵᱟᱲᱟ ᱧᱚᱜ ᱠᱮᱜᱼᱟᱭ᱾ ᱟᱨ ᱫᱟᱜ ᱦᱚᱸ ᱵᱟᱝᱟ, ᱪᱮᱫ ᱦᱚᱸ ᱵᱟᱝᱟ᱾ ᱟᱨ ᱦᱟᱱᱟ ᱠᱩᱢᱟᱨᱫᱟ ᱥᱮᱫ ᱠᱚᱫᱚ ᱛᱟᱵᱚᱱ ᱫᱟᱜ ᱟᱠᱟᱫ ᱱᱟᱦᱟᱜ ᱟᱹᱰᱤ ᱠᱚᱰᱟ᱾ ᱤᱧ ᱛᱮᱧᱟᱝ ᱛᱟᱠᱚ ᱚᱲᱟᱜ ᱥᱮᱫ ᱚᱱᱛᱮᱧ ᱯᱷᱳᱱ ᱞᱮᱜᱼᱟ, ᱢᱮᱱᱟ ᱠᱚ ᱴᱷᱤᱠᱟᱹᱱ ᱫᱟᱜ ᱟᱠᱟᱫ ᱟᱨᱮᱞ ᱠᱚ᱾ ᱟᱨ ᱟᱵᱚ ᱥᱮᱫ ᱢᱟ ᱱᱚᱜᱼᱚ ᱱᱚᱝᱠᱟ ᱴᱷᱟᱴᱠᱟ ᱴᱷᱩᱲᱟᱹ ᱯᱩᱨᱟᱹ ᱥᱤᱛᱩᱝ ᱛᱮᱵᱚ ᱵᱟᱛᱟᱭᱮᱜᱼᱟ ᱵᱚ᱾ ᱟᱨ ᱛᱮᱦᱮᱧ ᱛᱟᱵᱚᱱ ᱥᱚᱱᱰᱮ ᱫᱤᱱ ᱠᱟᱱᱟ᱾ ᱢᱟ ᱛᱚᱵᱮ ᱟᱨ ᱤᱱᱠᱟᱹ ᱵᱚ ᱵᱤᱞᱚᱢᱟ, ᱵᱤᱞᱚᱢᱚᱜ ᱠᱟᱱᱟ ᱛᱟᱵᱚᱱ ᱟᱹᱰᱤᱜᱟᱱ᱾ ᱡᱚᱦᱟᱨ ᱜᱮ᱾ ᱟᱨ ᱛᱮᱦᱮᱧ ᱫᱚ ᱱᱟᱦᱟᱜ ᱛᱟᱵᱚᱱ ᱱᱚᱜᱼᱚ ᱱᱚᱰᱮ ᱯᱩᱨᱟᱹ ᱵᱚ ᱦᱮᱡ ᱟᱠᱟᱱᱟ ᱯᱟᱨᱠ, ᱯᱟᱨᱠ ᱧᱮᱞ ᱱᱟᱦᱟᱜ ᱛᱟᱵᱚᱱ ᱵᱚ ᱦᱮᱡ ᱟᱠᱟᱱᱟ ᱨᱚᱜᱽᱫᱟ ᱰᱮᱢ ᱴᱷᱮᱱ᱾ ᱟᱨ ᱱᱚᱜᱼᱚ ᱱᱚᱰᱮ ᱱᱚᱜᱼᱚᱭ ᱱᱟᱦᱟᱜ ᱛᱟᱵᱚᱱ ᱱᱚᱣᱟ ᱜᱮᱴ ᱛᱟᱵᱚᱱ ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱚᱜᱼᱚ ᱱᱚᱝᱠᱟᱛᱮ ᱱᱟᱦᱟᱜ ᱛᱟᱵᱚᱱ ᱤᱧ ᱫᱮᱠᱷᱟᱣ ᱟᱵᱚᱱ ᱠᱟᱱᱟ᱾ ᱟᱨ ᱱᱚᱰᱮ ᱪᱮᱫ ᱞᱮᱠᱟ ᱱᱟᱦᱟᱜ ᱛᱟᱵᱚᱱ ᱯᱩᱨᱟᱹ ᱠᱚ ᱵᱮᱱᱟᱣ ᱟᱠᱟᱫ ᱠᱚ ᱱᱚᱛᱮ ᱨᱮ ᱚᱲᱟᱜ ᱠᱚ᱾ ᱟᱨ ᱱᱚᱝᱠᱟᱛᱮ ᱱᱚᱜᱼᱚᱭ ᱛᱮᱦᱮᱧ ᱫᱚ ᱯᱟᱨᱠ ᱯᱩᱨᱟᱹ ᱫᱟᱬᱟᱱ ᱵᱚ ᱦᱮᱡ ᱟᱠᱟᱱᱟ ᱵᱚ ᱱᱚᱝᱠᱟᱛᱮ᱾ ᱟᱨ ᱪᱚᱞᱚ ᱜᱚ ᱛᱚᱵᱮ, ᱟᱨ ᱱᱤᱛᱚᱜ ᱱᱚᱰᱮ ᱛᱤᱱᱟᱹᱜ ᱡᱳᱨ ᱠᱚ ᱡᱟᱣᱨᱟ ᱠᱟᱱᱟ ᱠᱚ ᱛᱟᱵᱚᱱ, ᱱᱩᱠᱩ ᱠᱚ ᱥᱟᱞᱟᱜ ᱠᱚ ᱜᱟᱯᱟᱞ ᱢᱟᱨᱟᱣ ᱧᱚᱜᱼᱟ᱾ ᱟᱨ ᱱᱚᱜᱼᱚ ᱱᱚᱛᱮ ᱠᱚ, ᱟᱨ ᱛᱮᱦᱮᱧ ᱫᱚ ᱯᱩᱨᱟᱹ ᱱᱚᱰᱮᱱᱟᱜ ᱤᱱᱡᱚᱭ ᱵᱚ ᱤᱫᱤᱭᱟ᱾ ᱟᱨ ᱱᱚᱝᱠᱟᱛᱮ ᱱᱚᱜᱼᱚᱭ ᱱᱚᱣᱟ ᱫᱚ ᱱᱟᱦᱟᱜ ᱦᱩᱭᱩᱜ ᱠᱟᱱᱟ ᱛᱟᱵᱚᱱ ᱞᱳᱠᱮᱥᱚᱱ ᱫᱚ ᱱᱚᱣᱟ ᱨᱚᱜᱽᱫᱟ ᱰᱮᱢ ᱥᱩᱨ ᱨᱮ ᱛᱟᱵᱚᱱ᱾ ᱟᱨ ᱱᱚᱜᱼᱚᱭ ᱟᱹᱰᱤ ᱦᱩᱰᱤᱧ ᱫᱷᱟᱨᱟ ᱯᱟᱨᱠ ᱠᱟᱱᱟ ᱱᱟᱦᱟᱜ ᱛᱚ᱾ ଆଉ କାଜୁ ଭାଇ, ଆଉ ଭଲ? ଭଲ ଅଛୁ ନା ତୁଇ? ହଁ, ହଁ, ଭଲ ଅଛି। ᱟᱨ ᱡᱟᱦᱟᱸ ᱱᱚᱰᱮ ᱵᱮᱱᱟᱣᱮᱱᱟ ᱟᱹᱰᱤ ᱱᱟᱯᱟᱭ ᱛᱟᱵᱚᱱ᱾ ᱟᱨ ᱞᱮᱴᱠᱟ ᱠᱚ ᱵᱟᱠᱷᱨᱟ᱾ ଆଉ ଭଲ? ତୁ କଣ କରୁଛୁ? ଭିଡ଼ିଓ କରୁଛୁ ନା ଲାଇଭ୍? ନାଇଁ, ବ୍ଲଗ୍ ଭିଡ଼ିଓ ବନଉଛି। ବ୍ଲଗ୍ ଭିଡ଼ିଓ ବନଉଛୁ? ᱟᱨ ᱱᱚᱰᱮ ᱱᱟᱦᱟᱜ ᱛᱟᱵᱚᱱ᱾ ᱟᱨ ᱱᱚᱛᱮ ᱨᱮ ᱛᱟᱵᱚᱱ ᱚᱲᱟᱜ ᱠᱚ ᱯᱩᱨᱟᱹ ᱠᱚ ᱵᱮᱱᱟᱣ ᱟᱠᱟᱫᱼᱟ᱾ ᱟᱨ ᱱᱚᱜᱼᱚ ᱱᱚᱛᱮ ᱨᱮ ᱱᱟᱦᱟᱜ ᱛᱟᱵᱚᱱ ᱠᱚ ᱚᱞ ᱟᱠᱟᱫᱼᱟ, ᱥᱩᱠᱷᱤᱞᱟ ᱚᱲᱤᱭᱟ ᱱᱟᱦᱟᱜ ᱛᱟᱵᱚᱱ ᱚᱸᱰᱮ ᱫᱚ ᱯᱚᱠᱟᱜᱼᱟ ᱚᱱᱮ ᱚᱸᱰᱮ᱾ ᱱᱚᱰᱮ ᱵᱚᱱ ᱧᱮᱞ ᱫᱟᱲᱮᱭᱟᱜ ᱠᱟᱱᱟ᱾ ᱟᱨ ᱱᱚᱰᱮ ᱯᱩᱨᱟᱹ ᱞᱮᱴᱠᱟ ᱠᱚ ᱵᱟᱠᱷᱨᱟ ᱮᱱᱮᱡ ᱡᱚᱝ ᱱᱟᱦᱟᱜ ᱛᱟᱵᱚᱱ ᱢᱮᱱᱟᱜ ᱟᱠᱟᱫ ᱱᱚᱜᱼᱚ ᱱᱚᱣᱟ ᱠᱚᱨᱮ᱾ ᱟᱨ ᱰᱮᱢ ᱫᱚ ᱱᱟᱦᱟᱜ ᱛᱟᱵᱚᱱ ᱦᱩᱭᱩᱜ ᱠᱟᱱᱟ ᱦᱟᱱᱮ ᱦᱟᱸᱰᱮ, ᱦᱟᱱᱮ ᱦᱟᱱᱛᱮ ᱨᱮ᱾ ᱟᱨ ᱱᱚᱰᱮ ᱡᱟᱦᱟᱸ ᱱᱚᱰᱮ ᱥᱩᱨ ᱛᱟᱵᱚᱱ ᱵᱮᱱᱟᱣ ᱮᱱᱟ, ᱟᱹᱰᱤ ᱠᱩᱥᱤ ᱨᱮᱱᱟᱜ ᱠᱟᱛᱷᱟ᱾ ᱟᱨ ᱱᱚᱜᱼᱚ ᱱᱚᱣᱟ ᱠᱚᱨᱮ ᱱᱚᱰᱮ ᱞᱮᱴᱠᱟ ᱠᱚ ᱵᱟᱠᱷᱨᱟ ᱠᱚ ᱱᱚᱜᱼᱚᱭ ᱧᱮᱞ ᱫᱟᱲᱮᱭᱟᱜ ᱠᱟᱱ ᱵᱚ ᱵᱷᱤᱭᱩ᱾ ᱵᱮᱠᱜᱨᱟᱣᱩᱱᱰ ᱱᱟᱦᱟᱜ ᱛᱟᱵᱚᱱ ᱵᱚᱱ ᱧᱮᱞᱮᱫᱼᱟ, ᱯᱩᱨᱟᱹ ᱱᱚᱣᱟ ᱠᱚ ᱵᱮᱱᱟᱣ ᱟᱠᱟᱫ ᱠᱚ ᱵᱮᱥ᱾ ᱟᱨ ᱱᱚᱜᱼᱚ ᱱᱚᱛᱮ ᱠᱚ, ᱟᱨ ᱱᱚᱛᱮ ᱨᱮ ᱱᱟᱦᱟᱜ ᱛᱟᱵᱚᱱ ᱯᱷᱳᱴᱳ ᱠᱚ ᱩᱴᱷᱟᱹᱣ ᱵᱟᱲᱟᱜ ᱠᱟᱱᱟ ᱠᱚ ᱛᱟᱵᱚᱱ ᱱᱚᱜᱼᱚ ᱱᱚᱛᱮ ᱠᱚᱨᱮ᱾ ᱱᱚᱛᱮ ᱵᱚ, ᱟᱵᱚ ᱦᱚᱸ ᱱᱚᱛᱮ ᱨᱮ ᱯᱩᱨᱟᱹ ᱵᱚ ᱮᱱᱡᱚᱭ ᱧᱚᱜᱟ ᱠᱟᱹᱴᱤᱡ᱾ ᱱᱚᱜᱼᱚᱭ ᱱᱟᱦᱟᱜ ᱛᱟᱵᱚᱱ ᱱᱤᱛᱚᱜ ᱫᱚ ᱱᱚᱰᱮ ᱱᱚᱜᱼᱚ ᱱᱚᱝᱠᱟ ᱛᱮᱠᱚ ᱯᱟ ᱦᱚᱪᱚ ᱟᱠᱟᱫ ᱠᱚ ᱛᱟᱵᱚᱱ, ᱟᱨ ᱱᱚᱜᱼᱚ ᱱᱚᱝᱠᱟ ᱛᱮᱵᱚᱱ ᱨᱟᱠᱟᱵ ᱠᱟᱱᱟ ᱯᱩᱨᱟᱹ᱾ ᱟᱨ ᱱᱩᱠᱤᱱ ᱛᱟᱵᱚᱱ ᱱᱚᱣᱟ ᱠᱚᱨᱮ ᱯᱩᱨᱟᱹ ᱠᱤᱱ ᱯᱷᱳᱴᱳᱜ ᱠᱟᱱᱟ ᱠᱤᱱ ᱛᱟᱵᱚᱱ, ᱱᱩᱠᱤᱱ ᱦᱤᱨᱳ᱾ ᱛᱮᱦᱮᱧ ᱫᱚ ᱦᱤᱨᱳ ᱱᱩᱠᱤᱱ ᱯᱩᱨᱟᱹ ᱛᱟᱵᱚᱱ ᱥᱟᱵ ᱠᱟᱛᱮ ᱞᱤᱧ ᱦᱮᱡ ᱟᱠᱟᱱᱟ᱾ ᱟᱨ ᱪᱚᱞᱚ ᱛᱚᱵᱮ ᱱᱤᱛᱚᱜ ᱫᱚ ᱱᱚᱣᱟ ᱨᱚᱜᱽᱫᱟ ᱰᱮᱢ ᱚᱱᱟ ᱜᱮᱴ ᱥᱮᱫ ᱵᱚ ᱪᱟᱞᱟᱣ ᱞᱮᱱ ᱜᱮ᱾ ᱟᱨ ᱱᱚᱜᱼᱚ ᱱᱚᱝᱠᱟᱛᱮ ᱯᱩᱨᱟᱹ ᱠᱚ ᱯᱟ ᱦᱚᱪᱚ ᱧᱚᱜ ᱟᱠᱟᱫ ᱠᱚ ᱱᱟᱦᱟᱜ ᱛᱟᱵᱚᱱ ᱱᱚᱜᱼᱚ ᱱᱚᱣᱟ ᱠᱚᱨᱮ᱾ ᱟᱨ ᱱᱚᱜᱼᱚᱭ ᱯᱩᱨᱟᱹ ᱰᱮᱢ ᱛᱟᱵᱚᱱ᱾ ᱟᱨ ᱱᱚᱜᱼᱚᱭ ᱱᱚᱛᱮ ᱠᱚ ᱛᱟᱵᱚᱱ᱾ ᱟᱨ ᱱᱚᱜᱼᱚ ᱱᱚᱣᱟ ᱠᱚᱨᱮ ᱟᱨ ᱵᱚᱞ ᱮᱱᱮᱡ ᱱᱟᱦᱟᱜ ᱛᱟᱵᱚᱱ ᱪᱟᱹᱞᱩ ᱞᱮᱱᱟ ᱦᱟᱱᱮ ᱦᱟᱸᱰᱮ᱾ ᱯᱩᱨᱟᱹ ᱟᱹᱞᱤᱧ ᱫᱚ ᱵᱟᱹᱞᱤᱧ ᱦᱮᱡ ᱞᱮᱱᱟ᱾ ᱯᱩᱨᱟᱹ ᱛᱟᱦᱮᱱ ᱤᱭᱟᱹ ᱞᱮᱱᱟ᱾ ᱟᱨ ᱱᱚᱰᱮ ᱟᱸᱡᱮᱫ ᱪᱟᱵᱟ ᱦᱩᱭ ᱜᱚᱫ ᱟᱠᱟᱱᱟ ᱱᱟᱦᱟᱜ ᱛᱟᱵᱚᱱ᱾ ᱟᱨ ᱱᱚᱜᱼᱚ ᱱᱚᱝᱠᱟᱛᱮ ᱯᱩᱨᱟᱹ ᱵᱮᱥ ᱢᱮᱱᱟᱜᱼᱟ ᱱᱟᱦᱟᱜ ᱛᱟᱵᱚᱱ ᱪᱮᱛᱟᱱ ᱨᱮ᱾ ᱱᱚᱜᱼᱚ ᱜᱟᱹᱰᱤ ᱠᱚ ᱪᱮᱫ ᱞᱮᱠᱟ ᱛᱟᱵᱚᱱ ᱞᱟᱜᱟᱣ ᱟᱠᱟᱱᱟ᱾ ᱱᱚᱜᱼᱚᱭ᱾ ᱟᱨ ᱱᱚᱜᱼᱚᱭ ᱱᱚᱰᱮ ᱯᱩᱨᱟᱹ ᱪᱮᱛᱟᱱ ᱨᱮ ᱛᱟᱵᱚᱱ ᱫᱩᱲᱩᱵ ᱨᱮᱱᱟᱝ ᱦᱚᱸ ᱢᱮᱱᱟᱜ ᱟᱠᱟᱫᱼᱟ᱾ ᱪᱚᱞᱚ ᱛᱚᱵᱮ᱾ ᱯᱩᱨᱟᱹ ᱱᱚᱰᱮ ᱛᱟᱵᱚᱱ ᱜᱟᱹᱰᱤ ᱠᱚ ᱯᱩᱨᱟᱹ ᱠᱚ ᱫᱚᱦᱚ ᱡᱟᱣᱨᱟ ᱟᱠᱟᱫ ᱠᱚ ᱱᱚᱰᱮ ᱫᱟᱬᱟᱱ ᱵᱟᱠᱷᱨᱟ ᱛᱮ᱾ ᱟᱨ ᱢᱚᱱᱫᱤᱨ ᱦᱚᱸ ᱱᱟᱦᱟᱜ ᱛᱟᱵᱚᱱ ᱢᱮᱱᱟᱜ ᱟᱠᱟᱫ ᱦᱟᱱᱮ ᱪᱮᱛᱟᱱ ᱨᱮ, ᱦᱟᱱᱮ ᱦᱟᱱᱛᱮ ᱨᱮ᱾ ᱟᱨ ᱱᱚᱛᱮ ᱨᱮ ᱛᱟᱵᱚᱱ ᱵᱟᱨ ᱦᱚᱲ ᱠᱤᱱ ᱫᱩᱲᱩᱵ ᱟᱠᱟᱱᱟ᱾ ᱟᱨ ᱱᱚᱣᱟ ᱯᱩᱨᱟᱹ ᱨᱚᱦᱚᱲ ᱪᱟᱵᱟ ᱟᱠᱟᱱᱟ ᱱᱟᱦᱟᱜ ᱛᱟᱵᱚᱱ ᱱᱚᱰᱮ᱾ ᱟᱨ ᱱᱟᱦᱟᱜ ᱱᱟᱛᱮ ᱠᱚ ᱛᱟᱵᱚᱱ ᱱᱚᱜᱼᱚᱭ᱾ ᱟᱨ ᱯᱩᱨᱟᱹ ᱨᱚᱡᱚ ᱨᱮᱫᱚ ᱱᱟᱦᱟᱜ ᱯᱟᱞᱮ ᱱᱚᱰᱮ ᱯᱩᱨᱟᱹ ᱛᱟᱵᱚᱱ ᱵᱮᱥ ᱮᱱᱡᱚᱭ ᱦᱩᱭᱩᱜᱼᱟ ᱱᱚᱣᱟ ᱠᱚᱨᱮ᱾ ᱟᱨ ᱡᱟᱞᱟᱢ ᱱᱟᱦᱟᱜ ᱛᱟᱵᱚᱱ ᱦᱟᱸᱰᱮ ᱯᱩᱨᱟᱹ ᱰᱷᱟᱞ ᱴᱷᱤᱠ ᱠᱟᱱᱟ ᱱᱚᱰᱮ, ᱚᱱᱮ ᱚᱸᱰᱮ ᱠᱷᱟᱹᱞᱤ ᱫᱟᱜ ᱜᱮ ᱵᱟᱹᱠᱤ ᱢᱮᱱᱟᱜᱼᱟ᱾ ᱫᱟᱜ ᱠᱮᱫ ᱠᱷᱟᱱ ᱜᱮ ᱟᱨ ᱦᱟᱹᱠᱩ ᱯᱩᱨᱟᱹ ᱠᱚ ᱛᱩᱞ ᱩᱛᱟᱹᱨ ᱜᱚᱫ ᱠᱚᱣᱟ ᱵᱚ᱾ ᱡᱟᱦᱟᱸ ᱛᱤᱥᱚᱜ ᱵᱚ ᱦᱤᱡᱩᱜᱼᱟ, ᱤᱱᱟᱹ ᱦᱤᱞᱳᱜ ᱯᱩᱨᱟᱹ᱾ ᱟᱨ ᱱᱚᱜᱼᱚᱭ ᱱᱚᱜᱼᱚ ᱱᱚᱝᱠᱟ ᱠᱚ ᱥᱤᱥᱴᱮᱢ ᱟᱠᱟᱫ ᱠᱚ ᱱᱟᱦᱟᱜ ᱛᱟᱵᱚᱱ᱾ ᱱᱚᱜᱼᱚᱭ ᱠᱷᱟᱱ ᱫᱟᱜ ᱫᱚ ᱟᱬᱜᱚᱱᱟ, ᱦᱮᱸ ᱥᱮ? ᱱᱚᱜᱼᱚ ᱱᱚᱝᱠᱟᱛᱮ᱾ ᱟᱨ ᱢᱚᱱᱫᱤᱨ ᱫᱚ ᱱᱟᱦᱟᱜ ᱛᱟᱵᱚᱱ ᱚᱱᱮ ᱚᱸᱰᱮ ᱢᱮᱱᱟᱜᱼᱟ, ᱚᱱᱮ ᱚᱸᱰᱮ᱾ ᱚᱱᱟ ᱠᱷᱚᱱᱟᱜ ᱦᱟᱱᱟ ᱪᱮᱛᱟᱱ ᱥᱮᱫ ᱛᱟᱵᱚᱱ ᱦᱟᱱᱛᱮ ᱨᱟᱠᱟᱵ ᱯᱟᱲᱟᱣ ᱦᱩᱭᱩᱜᱼᱟ᱾ ᱟᱨ ᱱᱚᱜᱼᱚ ᱱᱚᱝᱠᱟᱛᱮ᱾ ᱟᱨ ᱱᱚᱰᱮ ᱠᱷᱚᱱᱟᱜ ᱯᱟᱨᱠ ᱱᱟᱦᱟᱜ ᱛᱟᱵᱚᱱ ᱮᱱᱟᱝ ᱡᱟᱦᱟᱸᱧ ᱫᱮᱠᱷᱟᱣ ᱟᱵᱚᱱ ᱠᱟᱱᱟ, ᱚᱱᱟ ᱫᱚ ᱱᱚᱜᱼᱚ ᱱᱚᱰᱮ᱾ ᱱᱚᱜᱼᱚᱭ ᱱᱟᱦᱟᱜ ᱛᱟᱵᱚᱱ᱾ ᱱᱚᱜᱼᱚᱭ ᱱᱤᱛᱚᱜ ᱫᱚ ᱟᱹᱭᱩᱵ ᱦᱩᱭᱱᱟ ᱱᱟᱦᱟᱜ ᱛᱟᱵᱚᱱ, ᱟᱨ ᱱᱤᱛᱚᱜ ᱫᱚ ᱧᱩᱛ ᱤᱫᱤᱜ ᱠᱟᱱᱟ᱾ ᱟᱨ ᱱᱚᱜᱼᱚ ᱱᱚᱰᱮᱱᱟᱜ ᱜᱮᱴ ᱱᱟᱦᱟᱜ ᱛᱟᱵᱚᱱᱤᱧ ᱫᱮᱠᱷᱟᱣ ᱧᱚᱜ ᱟᱵᱚᱱ ᱠᱟᱱᱟ᱾ ᱱᱚᱜᱼᱚᱭ ᱪᱟᱨᱴᱤ ᱱᱟᱦᱟᱜ ᱛᱟᱵᱚᱱ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱧᱮᱞᱮᱫ ᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱟᱨᱦᱚᱸ ᱱᱟᱣᱟ ᱱᱟᱣᱟ ᱵᱷᱤᱰᱤᱭᱳ ᱱᱟᱦᱟᱜ ᱛᱟᱵᱚᱱᱤᱧ ᱟᱹᱜᱩᱭᱟ᱾ ᱢᱟ ᱛᱚᱵᱮ ᱱᱚᱣᱟ ᱵᱞᱚᱜ ᱨᱮ ᱛᱟᱵᱚᱱ ᱯᱩᱨᱟᱹ ᱠᱚᱱᱴᱤᱱᱤᱭᱩ ᱛᱟᱦᱮᱱ ᱯᱮ, ᱟᱨᱦᱚᱸ ᱢᱟᱲᱟᱝ ᱥᱮᱫ ᱱᱟᱦᱟᱜ ᱛᱟᱵᱚᱱᱤᱧ ᱫᱮᱠᱷᱟᱣ ᱧᱚᱜ ᱟᱵᱚᱱᱟ᱾ ᱡᱚᱦᱟᱨ ᱜᱮ ᱛᱚᱵᱮ᱾ ᱟᱨ ᱱᱤᱛᱚᱜ ᱱᱟᱦᱟᱜ ᱯᱩᱨᱟᱹ ᱱᱚᱜᱼᱚᱭ ᱛᱟᱵᱚᱱ ᱟᱹᱭᱩᱵ ᱩᱛᱟᱹᱨ ᱮᱱᱟ, ᱟᱨ ᱱᱚᱰᱮ ᱠᱷᱚᱱᱟᱜ ᱫᱚ ᱵᱤᱫᱟᱹᱭ ᱵᱚ ᱦᱟᱛᱟᱣᱟ᱾ ᱟᱨ ᱱᱚᱣᱟ ᱵᱞᱚᱜ ᱫᱚ ᱱᱚᱰᱮ ᱵᱚ ᱢᱩᱪᱟᱹᱫᱮᱜᱼᱟ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ᱾ ᱟᱨ ᱱᱚᱣᱟ ᱫᱚ ᱱᱟᱦᱟᱜ ᱛᱟᱵᱚᱱ ᱦᱩᱭᱩᱜ ᱠᱟᱱᱟ ᱜᱨᱤᱱ ᱯᱟᱨᱠ᱾ ᱧᱮᱧᱮᱞ ᱱᱟᱦᱟᱜ ᱞᱮ ᱦᱮᱡ ᱞᱮᱱᱟ ᱱᱚᱜᱼᱚ ᱱᱚᱰᱮ ᱚᱞ, ᱠᱤᱱᱛᱩ ᱱᱤᱛᱚᱜ ᱟᱹᱭᱩᱵ ᱩᱛᱟᱹᱨ ᱮᱱᱟ ᱦᱟᱱᱟ ᱪᱮᱛᱟᱱ ᱞᱮ ᱪᱟᱞᱟᱣ ᱞᱮᱱ ᱠᱷᱟᱹᱛᱤᱨ ᱛᱮ᱾ ᱟᱨ ᱴᱷᱤᱠ ᱜᱮᱭᱟ ᱛᱚᱵᱮ, ᱱᱚᱰᱮ ᱜᱮ ᱱᱚᱣᱟ ᱵᱞᱚᱜ ᱫᱚ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ ᱜᱮ᱾ ᱡᱚᱦᱟᱨ᱾